ᱦᱳᱭ ᱥᱮ, ᱟᱞᱚᱢ ᱰᱤᱥᱴᱟᱵ ᱤᱧᱟ᱾ ᱟᱨ ᱪᱮᱫ ᱠᱚ ᱪᱤᱠᱟᱹᱭ ᱫᱟᱵᱚᱱ ᱦᱟᱸᱜ, ᱚᱱᱟ ᱦᱚᱸ ᱧᱮᱞ ᱛᱟᱵᱚᱱ ᱯᱮ ᱦᱟᱸᱜ᱾ ᱠᱷᱟᱱ ᱵᱞᱚᱜ ᱵᱷᱤᱰᱤᱭᱳ ᱯᱮ ᱠᱩᱥᱤᱭᱟᱜ ᱠᱟᱱᱟ, ᱚᱱᱠᱟᱱᱟᱜ ᱟᱹᱜᱩᱭ ᱦᱩᱭᱩᱜᱼᱟ, ᱞᱟᱹᱭ ᱛᱟᱵᱚᱱ ᱯᱮ᱾ ᱥᱟᱱᱟᱢ ᱠᱚᱜᱮ ᱡᱚᱦᱟᱨ, ᱟᱨ ᱱᱚᱣᱟ ᱥᱟᱶᱛᱟᱞᱤ ᱤᱭᱩᱴᱩᱵᱽ ᱪᱮᱱᱮᱞ ᱠᱷᱚᱡ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱮᱫ ᱠᱚ ᱞᱟᱹᱭᱟ, ᱟᱹᱰᱤ ᱫᱤᱱ ᱯᱚᱨ ᱵᱞᱚᱜ ᱟᱹᱜᱩ ᱦᱩᱭᱩᱜ ᱠᱟᱱᱟ᱾ ᱟᱨ ᱛᱮᱦᱮᱧ ᱫᱚ ᱪᱮᱫ ᱯᱮ ᱵᱟᱲᱟᱭᱟ, ᱟᱞᱮ ᱚᱲᱟᱜ ᱨᱮ ᱚᱠᱚᱭ ᱦᱚᱸ ᱵᱟᱹᱱᱩᱜ ᱠᱟᱜ ᱠᱚᱣᱟ, ᱡᱚᱛᱚ ᱢᱟᱱᱮ ᱫᱤᱫᱤ ᱛᱟᱠᱚ ᱢᱟᱜ ᱢᱚᱬᱮ ᱧᱮᱞ ᱠᱚ ᱪᱟᱞᱟᱣ ᱠᱟᱱᱟ, ᱢᱟ ᱛᱟᱠᱚ ᱦᱚᱸ᱾ ᱟᱨ ᱢᱮᱱᱟᱜ ᱞᱮᱭᱟ, ᱠᱚᱢ ᱦᱚᱲ ᱜᱮ ᱢᱮᱱᱟᱜ ᱞᱮᱭᱟ, ᱯᱩᱱ ᱦᱚᱲ᱾ ᱢᱟᱢᱩ ᱢᱮᱱᱟᱭᱟ ᱟᱨ ᱵᱟᱹᱵᱩ ᱢᱮᱱᱟᱭᱟ ᱟᱨ ᱟᱹᱞᱤᱧ ᱢᱮᱱᱟᱜ ᱞᱤᱧᱟ ᱵᱟᱨ ᱦᱚᱲ, ᱢᱟᱱᱮ ᱯᱩᱱ ᱦᱚᱲ ᱞᱮ ᱦᱩᱭᱩᱜ ᱠᱟᱱᱟ᱾ ᱟᱨ ᱪᱮᱫ ᱠᱚ ᱪᱤᱠᱟᱹᱭ ᱫᱟᱵᱚᱱ ᱦᱟᱸᱜ, ᱚᱱᱟ ᱦᱚᱸ ᱧᱮᱞ ᱛᱟᱵᱚᱱ ᱯᱮ ᱦᱟᱸᱜ᱾ ᱟᱨ ᱦᱟᱯᱮ ᱥᱮ, ᱟᱞᱚᱢ ᱰᱤᱥᱴᱟᱵ ᱤᱧᱟ᱾ ᱟᱨ ᱪᱮᱫ ᱠᱚ ᱞᱟᱹᱭᱟ, ᱪᱮᱫ ᱠᱚ ᱞᱟᱹᱭᱟ? ᱢᱟᱱᱮ ᱛᱤᱥ ᱠᱚ ᱦᱤᱡᱩᱜᱼᱟ ᱦᱟᱸᱜ, ᱵᱟᱠᱚ ᱞᱟᱹᱭ ᱦᱚᱴᱚ ᱠᱟᱫᱟ ᱥᱮ, ᱱᱚᱝᱠᱟᱱᱟᱜ ᱠᱚ ᱛᱚ ᱨᱟᱹᱥᱠᱟᱹ ᱡᱚᱝ ᱜᱮ ᱦᱟᱸᱜ, ᱟᱨ ᱠᱤᱪᱷᱩ ᱵᱟᱨᱥᱤᱧ ᱯᱮ ᱢᱟᱦᱟ ᱫᱚᱠᱚ ᱛᱟᱦᱮᱱ ᱜᱮᱭᱟ᱾ ᱦᱟᱯᱮ, ᱠᱟᱹᱴᱤᱡ ᱤᱧ ᱤᱭᱟᱹᱭᱮᱫᱟ ᱥᱮ, ᱵᱷᱤᱰᱤᱭᱳᱧ ᱵᱮᱱᱟᱣᱮᱫᱟ᱾ ᱟᱨ ᱛᱟᱦᱚᱞᱮ ᱪᱚᱞᱚ ᱛᱚᱵᱮ ᱠᱷᱟᱱ ᱧᱮᱞ ᱛᱟᱵᱚᱱ ᱯᱮ ᱞᱟᱦᱟ ᱥᱮᱫ, ᱟᱨ ᱪᱮᱫ ᱠᱚ ᱪᱤᱠᱟᱹ ᱦᱩᱭᱩᱜ ᱠᱟᱱᱟ ᱦᱟᱸᱜ᱾ ᱱᱤᱛᱚᱜ ᱯᱮ ᱧᱮᱞ ᱮᱫᱟ, ᱟᱨ ᱤᱧ ᱦᱟᱹᱠᱩ ᱵᱷᱟᱹᱡᱤ ᱠᱚᱧ ᱚᱱᱟ ᱠᱚ ᱧᱮᱞ ᱠᱚᱣᱟ᱾ ᱟᱨ ᱵᱷᱟᱹᱡᱤ ᱦᱩᱭ ᱦᱮᱡ ᱟᱠᱟᱱᱟ, ᱮᱢᱚᱱ ᱥᱮᱸᱜᱮᱞ ᱤᱧ ᱡᱩᱞᱟᱜ ᱫᱚ ᱨᱚᱸᱜᱚ ᱪᱟᱵᱟ ᱩᱛᱟᱹᱨ ᱠᱟᱱᱟ᱾ ᱨᱚᱸᱜᱚᱜ ᱠᱟᱱᱟ ᱠᱚ? ᱟᱨ ᱵᱷᱟᱹᱡᱤ ᱛᱮ ᱛᱤᱱᱟᱹᱜ ᱰᱮᱨᱤᱜ ᱛᱟᱢᱟ ᱱᱩᱠᱩ? ᱦᱳᱭ ᱦᱮᱡ ᱮᱱᱟ᱾ ᱫᱟᱠᱟ ᱨᱮᱸᱜᱮᱡ ᱠᱟᱱ ᱫᱚ? ᱦᱮᱸ, ᱫᱟᱠᱟ ᱫᱚ ᱤᱥᱤᱱ ᱟᱠᱟᱱᱟ ᱞᱟᱦᱟ ᱨᱮᱜᱮ᱾ ᱤᱥᱤᱱ ᱢᱟᱱᱮ ᱜᱮ ᱦᱩᱭᱩᱜᱼᱟ᱾ ᱟᱨ ᱠᱟᱹᱴᱤᱡ ᱜᱮ ᱵᱤᱞᱤ ᱢᱮ᱾ ᱟᱨ ᱩᱱᱠᱩ ᱠᱟᱹᱡ ᱪᱮᱞᱟᱝ ᱵᱷᱟᱹᱡᱤ ᱠᱚᱣᱟ, ᱵᱟᱹᱵᱩ ᱡᱚᱢ ᱠᱚᱣᱟᱭ᱾ ᱩᱱᱠᱩ ᱦᱩᱰᱤᱧ ᱠᱚ ᱡᱟᱝ ᱯᱟᱹᱪᱩᱜ ᱛᱟᱠᱚᱣᱟ, ᱢᱮᱱᱟᱜ ᱫᱚ ᱢᱮᱱᱟᱜ ᱛᱟᱠᱚᱣᱟ ᱦᱩᱰᱤᱧ ᱦᱩᱰᱤᱧ ᱡᱟᱝ᱾ ᱟᱨ ᱱᱩᱠᱩ ᱡᱚᱢ ᱫᱟᱲᱮᱭᱟᱠᱚ ᱠᱟᱱᱟ ᱠᱟᱹᱴᱤᱡ ᱵᱤᱱᱟᱹ ᱠᱟᱨᱛᱮ᱾ ᱱᱚᱰᱮ ᱟᱹᱞᱩ ᱜᱮᱫ ᱠᱟᱛᱮᱧ ᱫᱚᱦᱚ ᱟᱠᱟᱫᱟ, ᱟᱹᱞᱩ ᱠᱚᱫᱚᱧ ᱜᱮᱫ ᱠᱟᱫᱟ᱾ ᱟᱨ ᱛᱮᱦᱮᱧ ᱫᱚ ᱠᱚᱢ ᱜᱮᱭᱟᱞᱮ, ᱢᱟᱱᱮ ᱯᱮ ᱦᱚᱲ ᱢᱮᱱᱟᱜ ᱞᱮᱭᱟ, ᱚᱱᱟ ᱠᱷᱟᱹᱛᱤᱨ ᱠᱟᱹᱴᱤᱡ ᱪᱩᱞᱩᱝ ᱜᱤᱧ ᱜᱮᱫ ᱟᱠᱟᱫᱟ ᱟᱹᱞᱩ ᱠᱚᱦᱚᱸ, ᱢᱚᱥᱞᱟ ᱠᱚᱦᱚᱸ ᱠᱚᱢ ᱠᱚᱢ ᱜᱤᱧ ᱵᱟᱴᱟᱣ ᱟᱠᱟᱫᱟ, ᱠᱟᱨᱚᱱ ᱵᱟᱹᱱᱩᱜ ᱠᱚ ᱛᱟᱞᱮᱭᱟ ᱚᱲᱟᱜ ᱦᱚᱲ᱾ ᱛᱮᱦᱮᱧ ᱫᱚ ᱡᱚᱛᱚ ᱢᱟᱜ ᱢᱚᱬᱮ ᱧᱮᱞ ᱠᱚ ᱪᱟᱞᱟᱣ ᱟᱠᱟᱱᱟ᱾ 14 ᱡᱚᱱ ᱴᱳᱴᱟᱞ ᱞᱮ ᱢᱮᱱᱟᱜ ᱞᱮᱭᱟ ᱟᱞᱮ ᱯᱷᱮᱢᱮᱞᱤ ᱨᱮ, ᱟᱨ ᱱᱤᱛᱚᱜ ᱫᱚ ᱯᱮ ᱦᱚᱲ ᱠᱟᱱᱟᱞᱮ᱾ ᱟᱨ ᱦᱩᱰᱤᱧ ᱵᱟᱵᱟ ᱞᱤᱭᱟᱹ ᱯᱩᱱ ᱦᱚᱲ ᱢᱮᱱᱟᱜ ᱞᱮᱭᱟ, ᱚᱱᱟᱛᱮ ᱠᱚᱢ ᱠᱚᱢ ᱜᱮ ᱛᱮᱦᱮᱧ ᱫᱚ ᱤᱥᱤᱱ ᱵᱟᱥᱟᱝ ᱦᱩᱭᱩᱜ ᱠᱟᱱᱟ᱾ ᱟᱨ ᱢᱚᱱᱮᱭᱮᱫ ᱛᱟᱦᱮᱸᱫ ᱤᱧ ᱛᱮᱦᱮᱧ ᱵᱞᱚᱜ ᱤᱧ ᱟᱹᱜᱩᱭᱟ, ᱠᱤᱱᱛᱩ ᱮᱛᱚ ᱮᱠᱞᱟ ᱨᱮ ᱠᱟᱹᱢᱤ ᱪᱟᱯ, ᱚᱱᱟ ᱠᱷᱟᱹᱛᱤᱨ ᱵᱟᱹᱧ ᱟᱹᱜᱩ ᱫᱟᱲᱮ ᱠᱟᱫᱟ᱾ ᱚᱱᱟ ᱠᱷᱟᱹᱛᱤᱨ ᱛᱮᱦᱮᱧ ᱫᱚ ᱤᱥᱤᱱ ᱵᱟᱥᱟᱝ ᱜᱮ ᱧᱮᱞ ᱛᱟᱵᱚᱱ ᱯᱮ᱾ ᱪᱚᱞᱚ ᱛᱚᱵᱮ ᱠᱷᱟᱱ ᱞᱟᱦᱟ ᱥᱮᱫ ᱟᱨᱚ ᱪᱮᱫ ᱠᱚ ᱤᱥᱤᱱ ᱦᱩᱭᱩᱜᱼᱟ᱾ ᱟᱨ ᱱᱚᱜᱼᱚᱭ ᱧᱮᱞ ᱯᱮ, ᱢᱤᱫᱴᱮᱱ ᱵᱤᱞᱟᱹᱛᱤ ᱜᱮᱫ ᱠᱟᱹᱫᱟᱹᱧ ᱛᱟᱨᱟ ᱠᱮᱪᱟᱜ ᱫᱚ, ᱟᱨ ᱱᱚᱣᱟ ᱫᱚ ᱟᱯᱮ ᱠᱷᱟᱹᱛᱤᱨ ᱤᱧ ᱫᱚᱦᱚ ᱠᱟᱫᱟ᱾ ᱟᱨ ᱢᱤᱫᱴᱮᱱ ᱜᱮ ᱢᱮᱥᱟᱜ ᱦᱩᱭᱩᱜ ᱞᱟᱹᱜᱤᱫᱼᱟ᱾ ᱱᱚᱜᱼᱚᱭ ᱯᱮ ᱧᱮᱞ ᱮᱫᱟ, ᱯᱮᱸᱭᱟᱡᱽ ᱤᱧ ᱤᱭᱟᱹ ᱠᱟᱫᱟ, ᱨᱤᱫ ᱠᱟᱹᱫᱟᱹᱧ ᱦᱟᱞᱠᱟ ᱦᱟᱞᱠᱟ᱾ ᱟᱨ ᱱᱚᱰᱮ ᱫᱚ ᱟᱫᱟ ᱨᱚᱥᱩᱱ ᱢᱤᱫ ᱴᱷᱮᱱ ᱠᱟᱹᱫᱟᱹᱧ, ᱟᱨ ᱱᱚᱰᱮ ᱫᱚ ᱠᱟᱹᱴᱤᱡ ᱵᱟᱴᱱᱟ ᱢᱮᱱᱟᱜᱼᱟ, ᱟᱨ ᱡᱤᱨᱟᱹ ᱠᱟᱹᱴᱤᱡ ᱢᱮᱱᱟᱜᱼᱟ, ᱢᱟᱹᱨᱤᱪ ᱨᱤᱫ ᱦᱩᱭ ᱟᱠᱟᱱ ᱛᱤᱧᱟᱹ᱾ ᱛᱚᱵᱮ ᱠᱷᱟᱱ ᱧᱮᱞᱟᱵᱚᱱ ᱞᱟᱦᱟ ᱥᱮᱫ᱾ ᱱᱩᱠᱩ ᱯᱮ ᱧᱮᱞᱮᱫ ᱠᱚᱣᱟ, ᱱᱩᱠᱩ ᱵᱷᱟᱡᱟ ᱦᱩᱭ ᱠᱟᱱᱟ ᱠᱚ, ᱟᱨ ᱱᱩᱠᱩ ᱫᱚ ᱦᱩᱰᱤᱧ ᱵᱟᱵᱟ ᱡᱚᱢ ᱠᱚ ᱞᱟᱹᱜᱤᱫ ᱟᱭ, ᱚᱱᱟ ᱠᱷᱟᱹᱛᱤᱨ ᱦᱩᱰᱤᱧ ᱠᱚ ᱵᱷᱤᱱᱟᱹ ᱨᱮ ᱵᱷᱟᱹᱡᱤᱭᱟᱭ ᱠᱟᱹᱱᱟᱹᱧ᱾ ᱟᱨ ᱱᱩᱠᱩᱣᱟᱜ ᱫᱚ ᱡᱟᱝ ᱯᱟᱹᱪᱩᱜ ᱛᱟᱠᱚᱣᱟ, ᱛᱚ ᱚᱱᱟ ᱠᱷᱟᱹᱛᱤᱨ ᱡᱚᱢ ᱦᱚᱸ ᱫᱟᱲᱮᱭᱟᱠᱚᱣᱟᱭ᱾ ᱚᱠᱟ ᱠᱚ ᱜᱟᱱᱚᱜᱼᱟ ᱛᱚ᱾ ᱵᱩᱡᱩᱨ ᱱᱟᱭ ᱢᱤᱫᱴᱮᱱ, ᱟᱸᱥ ᱱᱟᱢ ᱡᱟᱹᱱᱤᱡ᱾ ᱥᱟᱵ ᱟᱠᱟᱱᱟᱹᱧ᱾ ᱵᱟᱨᱭᱟ ᱠᱤᱱ ᱵᱩᱡᱩᱨ ᱠᱟᱱ ᱫᱚ ᱩᱱᱠᱤᱱ᱾ ᱠᱚ ᱵᱷᱟᱡᱟ ᱠᱟᱜ ᱠᱚᱣᱟᱹᱧ, ᱢᱟᱱᱮ ᱯᱮᱭᱟ ᱞᱮ ᱥᱟᱵ ᱞᱮᱫ ᱠᱚᱣᱟ ᱦᱟᱹᱠᱩ, ᱟᱨ ᱚᱱᱟ ᱠᱚᱫᱚ ᱵᱟᱝ ᱩᱫᱩᱜ ᱦᱩᱭ ᱠᱟᱱᱟ᱾ ᱟᱨ ᱯᱤᱥ ᱠᱟᱜ ᱠᱚᱣᱟᱹᱧ, ᱟᱨ ᱱᱚᱰᱮ ᱵᱷᱟᱡᱟ ᱧᱮᱞᱮᱫ ᱠᱚᱣᱟ ᱯᱮ ᱪᱤᱠᱟᱹ ᱵᱷᱟᱡᱟ ᱠᱟᱜ ᱠᱚᱣᱟᱹᱧ᱾ ᱟᱨ ᱱᱤᱛᱚᱜ ᱫᱚ ᱠᱟᱹᱴᱤᱡ ᱟᱹᱞᱩ ᱵᱷᱟᱹᱡᱤ ᱦᱩᱭ ᱞᱮᱱ, ᱟᱹᱞᱩ ᱵᱷᱟᱡᱟ ᱦᱩᱭᱩᱜ ᱞᱟᱹᱜᱤᱫᱼᱟ᱾ ᱢᱟᱱᱮ ᱟᱹᱞᱩ ᱡᱟᱹᱥᱛᱤ ᱧᱚᱜ ᱤᱧ ᱜᱮᱫ ᱠᱟᱫᱟ, ᱟᱨ ᱢᱮᱡᱽ ᱢᱮᱱᱟᱜᱼᱟ, ᱚᱱᱟ ᱥᱟᱶᱛᱮᱧ ᱢᱮᱥᱟᱭ ᱞᱟᱹᱜᱤᱫᱼᱟ ᱵᱟᱨᱭᱟ ᱜᱟᱱ ᱫᱚ, ᱚᱱᱟᱛᱮ ᱦᱤᱥᱟᱹᱵ ᱠᱟᱛᱮ ᱟᱹᱞᱩᱧ ᱵᱷᱟᱡᱟᱭᱟ, ᱵᱟᱨᱭᱟ ᱠᱟᱛᱮ ᱞᱮ ᱡᱚᱢᱟ ᱟᱹᱞᱩ᱾ ᱛᱤᱱᱟᱹᱜ ᱟᱹᱞᱩᱢ ᱡᱚᱢᱟ ᱟᱢ? ᱤᱧ ᱫᱚ ᱟᱹᱞᱩ ᱠᱟᱹᱴᱤᱡ ᱤᱧ ᱠᱩᱥᱤᱭᱟᱜ ᱜᱮᱭᱟ᱾ ᱵᱮᱥᱤ ᱧᱚᱜ ᱮᱢ ᱡᱚᱢᱟ? ᱤᱧ ᱫᱚ ᱵᱟᱨᱭᱟ ᱵᱟᱠᱷᱟᱱ ᱫᱚ ᱯᱮᱭᱟᱧ ᱡᱚᱢᱟ᱾ ᱱᱚᱣᱟ ᱯᱮ ᱧᱮᱞ ᱮᱫᱟ, ᱟᱹᱞᱩ ᱵᱷᱟᱡᱟᱭ ᱞᱟᱹᱜᱤᱫ ᱤᱧ᱾ ᱪᱮᱫ ᱠᱚ ᱪᱤᱠᱟᱹᱜ ᱦᱤᱡᱩᱜᱼᱟ, ᱪᱮᱦᱨᱟ ᱧᱚᱜ ᱥᱚᱣᱟ᱾ ᱟᱨ ᱱᱤᱛᱚᱜ ᱫᱚ ᱩᱛᱩ ᱦᱩᱭᱩᱜ ᱠᱟᱱᱟ, ᱟᱨ ᱢᱚᱥᱞᱟ ᱠᱚᱫᱚ ᱡᱚᱛᱚᱧ ᱠᱷᱟᱸᱡᱚ ᱠᱟᱫᱟ᱾ ᱟᱨ ᱯᱟᱠᱴᱟ ᱦᱤᱡᱩᱜ ᱢᱟ, ᱮᱸᱰᱮᱠᱷᱟᱱ ᱠᱚ ᱥᱤᱵᱤᱞᱚᱜᱼᱟ᱾ ᱟᱨ ᱢᱚᱥᱞᱟ ᱠᱚᱥᱟᱣ ᱥᱚᱢᱚᱭ ᱫᱚ ᱢᱟᱱᱮ ᱠᱟᱹᱴᱤᱡ ᱦᱟᱞᱠᱟ ᱦᱟᱞᱠᱟ ᱜᱮ ᱡᱩᱞᱟᱜ ᱦᱩᱭᱩᱜᱼᱟ, ᱠᱟᱨᱚᱱ ᱫᱚᱢᱮ ᱡᱩᱞᱟᱜ ᱠᱷᱟᱱ ᱪᱮᱞᱟᱝ ᱞᱚᱞᱚᱜᱼᱟ, ᱟᱨ ᱛᱟᱨᱯᱚᱨᱮ ᱨᱚᱸᱜᱚ ᱪᱟᱵᱟᱜᱼᱟ ᱡᱚᱛᱚ ᱠᱤᱪᱷᱩ᱾ ᱵᱟᱝ ᱥᱤᱵᱤᱞᱚᱜᱼᱟ, ᱠᱷᱟᱹᱞᱤ ᱨᱚᱸᱜᱚ ᱜᱮ ᱨᱚᱸᱜᱚ᱾ ᱚᱱᱟ ᱠᱷᱟᱹᱛᱤᱨ ᱟᱥᱛᱮ ᱟᱥᱛᱮ ᱡᱩᱞ ᱦᱩᱭᱩᱜ ᱠᱟᱱᱟ ᱟᱨ ᱠᱚᱥᱟᱣ ᱦᱩᱭᱩᱜ ᱠᱟᱱᱟ᱾ ᱱᱚᱣᱟ ᱯᱮ ᱧᱮᱞ ᱮᱫᱟ, ᱟᱥᱛᱮ ᱧᱮᱞ ᱮᱫᱟ, ᱥᱟᱥᱟᱝ ᱫᱟᱜ ᱱᱚᱰᱮ ᱜᱮ ᱛᱟᱦᱮᱸ ᱠᱟᱱᱟ, ᱱᱚᱣᱟ ᱜᱤᱧ ᱫᱩᱞᱟᱜ ᱠᱟᱱᱟ᱾ ᱟᱨ ᱱᱚᱝᱠᱟ ᱡᱩᱫᱤ ᱠᱚ ᱢᱚᱥᱞᱟ ᱠᱚ ᱠᱚᱥᱟᱣ ᱠᱟᱛᱮᱢ ᱩᱛᱩ ᱞᱮᱠᱷᱟᱱ ᱟᱨᱠᱤ ᱨᱟᱥᱮ ᱠᱚᱦᱚᱸ ᱵᱷᱟᱜᱮ ᱧᱚᱜ ᱛᱚᱞᱚᱜᱼᱟ ᱟᱨᱠᱤ, ᱫᱮᱨᱮᱭᱟ ᱥᱟᱺᱦᱤᱡ, ᱟᱨ ᱢᱟᱱᱮ ᱡᱟᱠᱮ ᱵᱚᱞᱮ ᱵᱟᱝ ᱯᱟᱛᱞᱟᱜᱼᱟ, ᱟᱨ ᱥᱤᱵᱤᱞ ᱥᱟᱺᱦᱤᱡ ᱜᱮ ᱵᱩᱡᱷᱟᱹᱜᱼᱟ᱾ ᱟᱞᱮ ᱫᱚ ᱱᱚᱝᱠᱟ ᱜᱮᱞᱮ ᱩᱛᱩᱭ ᱜᱮᱭᱟ, ᱵᱟᱹᱧ ᱵᱟᱲᱟᱭᱟ ᱟᱯᱮ ᱫᱚ ᱪᱮᱫᱠᱟ ᱯᱮ ᱩᱛᱩᱭ ᱜᱮᱭᱟ᱾ ᱜᱮᱭᱟ᱾ ᱱᱚᱝᱠᱟ ᱩᱛᱩ ᱠᱟᱛᱮ ᱡᱚᱢ ᱠᱟᱛᱮ ᱧᱮᱞ ᱛᱟᱵᱚᱱ ᱯᱮ ᱪᱮᱫᱠᱟ ᱥᱤᱵᱤᱞᱟ᱾ ᱵᱞᱚᱜ ᱵᱷᱤᱰᱤᱭᱳ ᱠᱚ ᱵᱟᱯᱮ ᱧᱮᱞ ᱮᱫᱟ, ᱟᱨ ᱠᱩᱥᱤᱭᱟᱜ ᱠᱟᱱᱟ ᱯᱮ ᱥᱮ ᱵᱟᱝ, ᱚᱱᱟ ᱦᱚᱸ ᱵᱟᱯᱮ ᱞᱟᱹᱭ ᱮᱫᱟ᱾ ᱛᱟᱦᱚᱞᱮ ᱠᱷᱟᱱ ᱵᱩᱡᱷᱟᱹᱜᱼᱟ ᱟᱨᱠᱤ ᱪᱮᱫᱠᱟᱱ ᱵᱷᱤᱰᱤᱭᱳ ᱯᱮ ᱠᱩᱥᱤᱭᱟᱜ ᱠᱟᱱᱟ᱾ ᱟᱨ ᱚᱱᱟᱜᱮ ᱞᱟᱹᱭ ᱛᱮᱱᱟᱜ ᱫᱚ ᱡᱮ ᱵᱟᱯᱮ ᱧᱮᱞᱮᱜᱼᱟ ᱪᱮᱫ ᱠᱷᱟᱹᱛᱤᱨ, ᱚᱱᱟ ᱜᱮ ᱞᱟᱹᱭ ᱛᱟᱵᱚᱱ ᱯᱮ᱾ ᱟᱨ ᱧᱮᱞ ᱛᱟᱵᱚᱱ ᱯᱮ᱾ ᱟᱨ ᱚᱠᱟ ᱞᱮᱠᱟ ᱞᱟᱦᱟ ᱛᱮᱯᱮ ᱥᱟᱯᱳᱨᱴ ᱮᱫ ᱞᱤᱧ ᱛᱟᱦᱮᱸᱜᱼᱟ, ᱚᱱᱠᱟ ᱜᱮ ᱥᱟᱯᱳᱨᱴ ᱞᱤᱧ ᱯᱮ, ᱮᱸᱰᱮᱠᱷᱟᱱ ᱟᱹᱞᱤᱧ ᱠᱤᱪᱷᱩ ᱨᱟᱹᱥᱠᱟᱹ ᱞᱤᱧ ᱵᱩᱡᱷᱟᱹᱣᱟ᱾ ᱪᱮᱫᱠᱟᱱ ᱵᱞᱚᱜ ᱵᱷᱤᱰᱤᱭᱳ ᱯᱮ ᱠᱩᱥᱤᱭᱟᱜ ᱠᱟᱱᱟ, ᱚᱱᱠᱟᱱᱟᱜ ᱟᱹᱜᱩ ᱦᱩᱭᱩᱜᱼᱟ, ᱞᱟᱹᱭ ᱛᱟᱵᱚᱱ ᱯᱮ᱾ ᱟᱨ ᱱᱤᱛᱚᱜ ᱧᱮᱞ ᱯᱮ, ᱦᱟᱹᱠᱩᱧ ᱠᱷᱟᱸᱡᱚ ᱠᱚ ᱞᱟᱹᱜᱤᱫᱼᱟ᱾ ᱯᱩᱱ ᱦᱚᱲ ᱢᱮᱱᱟᱜ ᱞᱮᱭᱟ ᱛᱚ, ᱚᱱᱟ ᱠᱷᱟᱹᱛᱤᱨ ᱯᱩᱱᱭᱟ ᱯᱤᱥ ᱠᱷᱟᱸᱡᱚ ᱦᱩᱭᱩᱜ ᱞᱟᱹᱜᱤᱫᱼᱟ᱾ ᱟᱨ ᱯᱮ ᱧᱮᱞᱟ᱾ ᱟᱨ ᱱᱚᱣᱟ ᱵᱞᱚᱜ ᱡᱩᱫᱤ ᱯᱮ ᱠᱩᱥᱤᱭᱟᱜ ᱠᱷᱟᱱ, ᱱᱤᱥᱪᱚᱭ ᱢᱤᱫᱴᱮᱱ ᱞᱟᱭᱤᱠ ᱮᱢ ᱯᱮ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟ ᱵᱷᱤᱰᱤᱭᱳ ᱵᱮᱱᱟᱣ ᱦᱩᱭᱱᱟ᱾ ᱟᱨᱚ ᱛᱚᱵᱮ ᱠᱷᱟᱱ ᱵᱞᱚᱜ ᱟᱹᱜᱩ ᱠᱟᱛᱮ ᱤᱧ ᱦᱤᱡᱩᱜᱼᱟ᱾ ᱟᱨ ᱛᱚᱵᱮ ᱠᱷᱟᱱ ᱛᱮᱦᱮᱧ ᱫᱚ ᱱᱚᱰᱮ ᱜᱮᱧ ᱢᱩᱪᱟᱹᱫ ᱫᱟ᱾ ᱟᱨᱚ ᱱᱮᱠᱥᱴ ᱵᱞᱚᱜ ᱨᱮᱵᱚᱱ ᱧᱟᱯᱟᱢᱟ᱾ ᱟᱹᱭᱩᱵ ᱦᱚᱸ ᱟᱹᱭᱩᱵᱚᱜ ᱠᱟᱱᱟ, ᱡᱩᱫᱤ ᱫᱟᱲᱮᱭᱟᱜ ᱠᱷᱟᱱ ᱡᱚᱢ ᱵᱟᱲᱟ ᱥᱚᱢᱚᱭ ᱦᱚᱸ ᱩᱫᱩᱜ ᱦᱩᱭᱩᱜᱼᱟ᱾ ᱟᱨ ᱚᱱᱟ ᱫᱚ ᱢᱮᱪ ᱥᱟᱛᱮ ᱵᱷᱟᱹᱡᱤ ᱦᱩᱭᱩᱜ ᱞᱟᱹᱜᱤᱫ ᱤᱧ ᱜᱮᱫ ᱮᱫᱟ ᱠᱟᱹᱴᱤᱡ ᱟᱹᱞᱩ᱾ ᱥᱟᱹᱨᱤᱜᱮ ᱜᱟᱛᱮ ᱠᱚ, ᱟᱨ ᱪᱮᱫ ᱯᱮ ᱞᱟᱹᱭᱟ, ᱟᱞᱮ 14 ᱡᱚᱱ ᱯᱷᱮᱢᱮᱞᱤ ᱨᱮ, 14 ᱡᱚᱱ ᱯᱷᱮᱢᱮᱞᱤ ᱨᱮ ᱱᱤᱛᱚᱜ ᱢᱟᱛᱨᱚ ᱯᱩᱱ ᱦᱚᱲ ᱢᱮᱱᱟᱜ ᱞᱮᱭᱟ᱾ ᱢᱟᱱᱮ ᱚᱠᱚᱭ ᱠᱚ ᱢᱮᱱᱟᱜ ᱞᱮᱭᱟ ᱱᱤᱛᱚᱜ? ᱡᱚᱛᱚ ᱢᱟᱜ ᱢᱚᱬᱮ ᱠᱚ ᱪᱟᱞᱟᱣ ᱪᱟᱵᱟ ᱟᱠᱟᱱᱟ ᱫᱟᱫᱟ ᱛᱟᱠᱚ, ᱥᱮ ᱢᱟ ᱟᱭᱳ ᱦᱚᱸᱭ ᱪᱟᱞᱟᱣ ᱟᱠᱟᱱᱟᱭ᱾ ᱟᱨ ᱪᱮᱫᱟᱜ ᱥᱮ ᱱᱤᱛᱚᱜ ᱠᱷᱟᱹᱞᱤ ᱢᱮᱱᱟᱜ ᱞᱮᱭᱟ ᱵᱟᱹᱦᱩ ᱢᱮᱱᱟᱭᱟ, ᱟᱨ ᱵᱟᱹᱵᱩ ᱢᱮᱱᱟᱭᱟ ᱦᱩᱰᱤᱧ ᱵᱟᱵᱟ, ᱟᱨ ᱱᱟᱛᱮ ᱢᱟᱢᱩ ᱢᱮᱱᱟᱜ ᱟᱠᱟᱫᱮᱭᱟ, ᱟᱨ ᱱᱟᱛᱮ ᱤᱧ, ᱢᱟᱱᱮ ᱟᱞᱮ ᱯᱩᱱ ᱦᱚᱲ ᱜᱮ ᱚᱲᱟᱜ ᱨᱮ ᱢᱮᱱᱟᱜ ᱞᱮᱭᱟ᱾ ᱢᱟᱱᱮ ᱛᱟᱣ ᱵᱟᱹᱵᱩ, ᱦᱩᱰᱤᱧ ᱵᱟᱵᱟ ᱦᱚᱸ ᱪᱟᱞᱟᱣ ᱞᱮᱱᱟᱭ, ᱛᱚᱠᱷᱚᱱ ᱟᱹᱰᱤ ᱮᱠᱞᱟ ᱮᱠᱞᱟ ᱵᱩᱡᱷᱟᱹᱜ ᱠᱟᱱ ᱛᱟᱦᱮᱱᱟ, ᱛᱟᱣ ᱱᱤᱛᱚᱜ ᱦᱮᱡ ᱟᱠᱟᱱ ᱛᱮ ᱛᱟᱣ ᱠᱤᱪᱷᱩ ᱜᱳᱞ ᱵᱟᱲᱟ, ᱦᱮᱸ ᱥᱮ᱾ ᱢᱟᱱᱮ ᱧᱮᱞ ᱫᱟᱯᱮ ᱛᱚ ᱚᱲᱟᱜ ᱨᱮ ᱮᱠᱫᱚᱢ ᱚᱲᱟᱜ ᱠᱷᱟᱹᱞᱤ, ᱟᱨ ᱟᱞᱮ ᱜᱮ ᱱᱤᱛᱚᱜ ᱢᱮᱱᱟᱜ ᱞᱮᱭᱟ᱾ ᱟᱨ ᱱᱚᱜᱼᱚᱭ ᱤᱥᱤᱱ ᱵᱟᱥᱟᱝ ᱪᱟᱞᱟᱜ ᱠᱟᱱᱟ ᱦᱟᱸᱜ, ᱛᱟᱨᱯᱚᱨᱮ ᱞᱮ ᱡᱚᱢ ᱵᱟᱲᱟᱭᱟ ᱦᱟᱸᱜ᱾